ᱠᱚᱭᱚᱜ ᱨᱮᱜᱮ ᱢᱮᱱᱟᱜ ᱠᱤᱱᱟ, ᱛᱤᱨᱮ ᱦᱩᱭᱩᱜᱼᱟ, ᱛᱤᱨᱮ ᱦᱩᱭᱩᱜᱼᱟ᱾ কেন? সারপ্রাইজ? সারপ্রাইজ। আজ জম বন্ধ, সারপ্রাইজ চক্কর ᱨᱮ ᱡᱚᱛᱚ ᱡᱚᱢ ᱵᱚᱱᱫᱚ᱾ ᱵᱟᱢ ᱪᱚᱸᱫᱟ? ᱟᱨ ᱪᱮᱫ ᱤᱧ ᱪᱚᱸᱫᱟᱭᱟ ᱤᱧ ᱫᱚ? ᱞᱟᱹᱭ ᱠᱟᱹᱫᱤᱧᱟ᱾ ᱦᱮᱸ, ᱪᱚᱸᱫᱟ ᱠᱚ ᱵᱟᱠᱚ ᱪᱚᱸᱫᱟ ᱟᱠᱟᱫ ᱠᱚ, ᱱᱩᱭ ᱥᱟᱨᱯᱨᱟᱭᱤᱡᱽ ᱪᱚᱠᱠᱚᱨ ᱨᱮ ᱱᱟᱜ ᱨᱮᱸᱜᱮᱡ ᱡᱚᱢ ᱨᱮ ᱦᱚᱪᱚ ᱞᱟᱝ᱾ ᱛᱤᱱᱟᱹᱜ ᱡᱚᱠᱷᱟ ᱢᱮᱛᱟ ᱠᱮᱫᱮ ᱞᱟᱹᱭ ᱠᱟᱛᱮ ᱪᱟᱞᱟᱜ ᱟᱞᱟᱝ᱾ ᱟᱢᱤᱧ ᱯᱷᱳᱱᱟᱫ ᱢᱮᱭᱟ᱾ ᱱᱚᱣᱟ ᱵᱩᱫᱷᱤ ᱩᱱᱤᱭᱟᱜ ᱜᱮ ᱛᱟᱦᱮᱸ ᱞᱮᱱᱟ, ᱤᱧ ᱫᱚ ᱵᱟᱝ ᱞᱟᱹᱭ ᱠᱟᱹᱫᱤᱧ᱾ ᱵᱟᱥ᱾ ᱩᱱᱤᱭᱟᱜ ᱵᱩᱫᱷᱤ ᱛᱟᱦᱮᱸ ᱞᱮᱱᱟ᱾ ᱢᱮᱛᱟ ᱠᱮ ᱦᱚᱞᱟᱧ ᱠᱚᱞ ᱞᱮ ᱩᱱᱤ᱾ ᱡᱚᱛᱚ ᱤᱧ ᱫᱚᱥ᱾ ᱯᱷᱳᱱ ᱞᱮᱠᱷᱟᱱ ᱢᱮᱨᱚᱢ ᱵᱚᱦᱚᱜ ᱛᱮᱱᱟᱜ ᱛᱮᱞᱮ ᱟᱹᱜᱩ ᱠᱮᱭᱟ᱾ ᱱᱩᱭ ᱠᱷᱟᱹᱛᱤᱨ ᱜᱮ ᱡᱚᱛᱚᱭ ᱠᱟᱫᱟ᱾ ᱤᱧ ᱞᱟᱹᱭ ᱛᱟᱹᱨᱤᱧ ᱢᱟ ᱴᱷᱮᱱ ᱡᱚᱛᱚ ᱞᱟᱹᱭ ᱞᱮᱜᱤᱧ᱾ ᱱᱤᱛᱚᱜ ᱢᱟ ᱞᱟᱹᱭᱟ ᱠᱤ ᱪᱚᱸᱫᱟ ᱵᱟᱭ ᱪᱚᱸᱫᱟ ᱟᱠᱟᱫ᱾ ᱢᱟᱴᱷᱟᱜ ᱢᱮ ᱱᱤᱛᱚᱜ᱾ ᱪᱤᱠᱟᱹᱛᱤᱧ ᱵᱩᱡᱷᱟᱹᱣᱟ ᱟᱹᱵᱤᱱ ᱵᱤᱱ ᱦᱤᱡᱩᱜᱼᱟ, ᱛᱤᱱ ᱪᱚᱸᱫᱟᱭᱟ? ᱱᱤᱛᱚᱜ ᱦᱚᱞᱟ ᱨᱮ ᱠᱩᱞᱤ ᱠᱤᱫᱤᱧ, "ᱪᱟᱞᱟᱜ ᱟᱢ?" ᱞᱟᱹᱭ, "ᱦᱮᱸ, ᱪᱟᱞᱟᱜ ᱟᱹᱧ᱾" ᱞᱟᱹᱭ ᱠᱮᱫᱟ, "ᱛᱟᱦᱞᱮ ᱞᱟᱹᱭ ᱟᱠᱚ ᱢᱮ᱾" ᱞᱟᱹᱭ, "ᱵᱟᱝ, ᱵᱟᱝ, ᱱᱤᱭᱟᱹ ᱡᱚᱠᱷᱟ ᱫᱚ ᱥᱟᱨᱯᱨᱟᱭᱤᱡᱽ ᱮᱢᱟᱭᱟᱞᱟᱝ᱾" ᱪᱤᱠᱟᱹ ᱮᱱᱮ ᱠᱟᱛᱷᱟ ᱞᱟᱹᱭ, ᱟᱡ ᱜᱮ ᱥᱤᱠᱷᱟᱹᱣ ᱠᱮᱫᱤᱧᱟ ᱯᱩᱨᱟᱹᱯᱩᱨᱤ ᱥᱴᱳᱨᱤ᱾ ᱟᱫᱚ ᱛᱚ ᱤᱧ ᱵᱟᱝ ᱵᱟᱰᱟᱭᱟᱹᱧ ᱠᱤ ᱥᱟᱨᱯᱨᱟᱭᱤᱡᱽ ᱪᱚᱠᱠᱚᱨ ᱨᱮ ᱤᱧ ᱨᱮᱸᱜᱮᱡ ᱨᱮ ᱛᱟᱦᱮᱱᱤᱧ᱾ ᱟᱫᱚ ᱵᱤᱨᱭᱟᱱᱤ ᱵᱤᱱ ᱠᱤᱨᱤᱧ ᱛᱚᱨᱟ ᱠᱮᱭᱟ ᱥᱟᱨᱯᱨᱟᱭᱤᱡᱽ ᱪᱚᱠᱠᱚᱨ ᱨᱮ᱾ ᱚᱨᱰᱟᱨ ᱟᱭ ᱱᱟ, ᱱᱤᱛᱚᱜ ᱡᱚᱢᱟᱜ ᱵᱟᱝ ᱦᱩᱭ ᱠᱟᱱᱟ᱾ ᱢᱟ ᱛᱟᱠᱚ ᱢᱟ ᱡᱚᱢ ᱦᱩᱭ ᱠᱟᱜ ᱠᱚ, ᱱᱩᱭ ᱱᱤᱛᱚᱜ ᱚᱨᱰᱟᱨ ᱟᱭ ᱱᱟ ᱟᱹᱞᱤᱧ ᱵᱟᱠᱷᱨᱟ᱾ ᱵᱟᱹᱵᱩ ᱫᱚ? ᱵᱟᱹᱵᱩ ᱢᱟ ᱟᱡ ᱨᱮᱱ ᱜᱟᱛᱮ ᱠᱚ ᱪᱟᱞᱟᱣ ᱠᱟᱱᱟ᱾ ᱮᱭ ᱛᱚ ᱟᱹᱞᱤᱧ ᱜᱮ ᱜᱟᱛᱮ ᱠᱟᱱ ᱛᱟᱹᱞᱤᱧ ᱫᱚ᱾ ᱚ, ᱪᱚᱸᱫᱟ ᱢᱮᱱᱟᱜ ᱜᱮᱭᱟ, ᱪᱚᱸᱫᱟ ᱢᱮᱱᱟᱜ ᱜᱮᱭᱟ᱾ ᱮᱠᱪᱩᱭᱮᱞᱤ ᱵᱟᱹᱵᱩ ᱞᱟᱹᱭ ᱞᱮᱭᱟ ᱡᱮ ᱵᱟᱹᱵᱩᱭ ᱵᱟᱨᱭᱟ ᱜᱟᱛᱮ ᱦᱤᱡᱩᱜ ᱠᱟᱱᱟ᱾ ᱤᱧ ᱜᱮ ᱦᱚᱞᱟ ᱵᱟᱹᱵᱩ ᱫᱚ ᱠᱚᱞ ᱠᱟᱛᱮ ᱢᱮᱛᱟ ᱞᱮᱭᱟᱹᱧ ᱡᱮ ᱡᱟᱦᱟᱸ ᱞᱮᱠᱟᱛᱮ ᱟᱢ ᱪᱚᱸᱫᱟ ᱨᱮᱱᱟᱜ ᱵᱮᱵᱚᱥᱛᱷᱟ ᱫᱚ ᱠᱚᱨᱟᱣ ᱫᱚᱦᱚᱭ ᱢᱮ᱾ ᱚᱱᱟ ᱠᱷᱟᱹᱛᱤᱨ ᱛᱮ ᱩᱱᱤ ᱪᱚᱸᱫᱟ ᱨᱮᱱᱟᱜ ᱵᱮᱵᱚᱥᱛᱷᱟ, ᱩᱱᱠᱤᱱᱟᱜ ᱵᱷᱟᱜᱽ ᱫᱚ ᱟᱹᱞᱤᱧ ᱡᱚᱢᱟ᱾ ᱚᱱᱟ ᱠᱷᱟᱹᱛᱤᱨ ᱛᱮ ᱩᱱᱤ ᱵᱷᱟᱵᱤᱭᱟ, ᱮᱠᱪᱩᱭᱮᱞᱤ ᱡᱟᱹᱥᱛᱤ ᱵᱟᱭ ᱪᱚᱸᱫᱟ ᱟᱠᱟᱫ, ᱵᱟᱨ ᱦᱚᱲ ᱞᱟᱹᱜᱤᱫ ᱜᱮ ᱪᱚᱸᱫᱟ ᱟᱠᱟᱫ, ᱵᱟᱨ ᱦᱚᱲ ᱜᱟᱛᱮ ᱦᱤᱡᱩᱜ ᱠᱟᱱᱟ ᱠᱤᱱ, ᱚᱱᱟ ᱠᱷᱟᱹᱛᱤᱨ ᱞᱟᱹᱭᱟ ᱠᱤᱱ᱾ ᱛᱚ ᱟᱹᱰᱤ ᱜᱟᱱ ᱞᱟᱸᱜᱟ ᱪᱟᱵᱟ ᱟᱠᱟᱫ ᱞᱤᱧ, ᱛᱚ ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱞᱮᱜᱮ ᱞᱤᱧ ᱟᱨ ᱛᱩᱯᱩ ᱵᱟᱲᱟ ᱞᱮᱜᱮ ᱞᱤᱧ᱾ ᱥᱮᱭ ᱦᱮᱱᱟᱝ ᱨᱮ ᱩᱰᱩᱠ ᱠᱟᱱᱟᱞᱤᱧ, ᱧᱮᱞ ᱠᱮᱜᱼᱟ ᱯᱮ ᱦᱮᱱᱟᱝ ᱨᱮ᱾ ᱪᱚᱞᱚ, ᱡᱚᱢ ᱵᱟᱲᱟ ᱥᱚᱢᱚᱭ ᱟᱵᱟᱨ ᱫᱮᱠᱷᱟᱭ ᱯᱮᱭᱟᱹᱧ ᱱᱟᱦᱟᱜ ᱯᱷᱨᱮᱥ ᱵᱟᱲᱟ ᱠᱟᱛᱮ᱾ ᱛᱩᱯᱩ ᱠᱚ ᱠᱚᱢᱯᱞᱤᱴ, ᱯᱷᱨᱮᱥ ᱵᱟᱲᱟᱭᱮᱱᱟᱞᱤᱧ ᱵᱟᱱᱟ ᱦᱚᱲ ᱜᱮ, ᱱᱤᱛᱚᱜ ᱡᱚᱢ ᱫᱩᱲᱩᱵ ᱟᱠᱟᱱᱟᱞᱤᱧ, ᱤᱧ ᱮᱠᱞᱟ ᱵᱟᱝᱟ, ᱱᱩᱭ ᱦᱚᱸ ᱫᱩᱲᱩᱵ ᱟᱠᱟᱱᱟᱭ, ᱫᱮᱠᱷᱟᱭ ᱯᱮ᱾ ᱯᱷᱟᱭᱱᱟᱞᱤ ᱧᱟᱢ ᱟᱠᱟᱫ ᱞᱤᱧ ᱡᱚᱢᱟᱜ᱾ ᱞᱚᱜᱚᱱ ᱞᱚᱜᱚᱱ ᱡᱚᱢ ᱞᱮᱜᱮ ᱞᱤᱧ, ᱟᱹᱰᱤ ᱜᱟᱱ ᱨᱮᱸᱜᱮᱡ ᱟᱠᱟᱫ ᱞᱤᱧᱟ, ᱥᱮᱭ ᱥᱮᱛᱟᱜ ᱨᱮ ᱵᱮᱨᱮᱫ ᱟᱠᱟᱱᱟᱞᱤᱧ᱾ ᱪᱮᱫ ᱥᱟᱱᱟᱭᱮᱫ ᱢᱮ? ᱥᱟᱹᱜᱩᱱ᱾ ᱩᱱᱤ ᱮᱠᱫᱚᱢ ᱟᱨ ᱵᱟᱭ ᱠᱚᱭᱚᱜ ᱫᱟᱲᱮᱭᱟᱜ ᱠᱟᱱᱟ᱾ ᱮᱠᱪᱩᱭᱮᱞᱤ ᱦᱚᱞᱟ ᱱᱟᱭᱤᱴ ᱰᱤᱭᱩᱴᱤ ᱛᱟᱦᱮᱸ ᱞᱮᱱᱟ, ᱱᱟᱭᱤᱴ ᱰᱤᱭᱩᱴᱤ ᱠᱟᱛᱮ ᱛᱮᱦᱮᱧ ᱨᱮᱥᱴ ᱜᱮ ᱵᱟᱭ ᱧᱟᱢ ᱟᱠᱟᱫ, ᱰᱟᱭᱨᱮᱠᱴ ᱦᱮᱡ ᱠᱟᱛᱮ ᱜᱮ ᱱᱚᱰᱮ ᱜᱮ ᱦᱮᱡ ᱠᱟᱱᱟᱞᱤᱧ ᱥᱮᱛᱟᱜ ᱵᱮᱲᱟ ᱨᱮ᱾ ᱛᱚ ᱪᱚᱞᱚ, ᱤᱧ ᱦᱚᱸ ᱱᱚᱣᱟ ᱡᱚᱢ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ, ᱟᱨ ᱩᱱᱤ ᱫᱚ ᱡᱚᱢ ᱵᱟᱲᱟ ᱠᱟᱛᱮ ᱡᱟᱹᱯᱤᱫᱟᱭ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱦᱮᱱᱟᱝ ᱢᱟ ᱧᱮᱞ ᱠᱮᱜᱼᱟ ᱯᱮ, ᱡᱚᱢ ᱵᱟᱲᱟ ᱠᱟᱛᱮ ᱡᱟᱹᱯᱤᱫ ᱞᱮᱭᱟ ᱞᱤᱧ, ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱠᱟᱛᱮ᱾ ᱟᱫᱚ ᱱᱚᱣᱟ ᱱᱚᱰᱮ ᱫᱚᱦᱚ ᱠᱟᱜ ᱤᱧ, ᱧᱮᱞ ᱫᱟᱲᱮᱭᱟᱜ ᱠᱟᱱᱟ ᱯᱮ, ᱛᱟᱞᱮ ᱱᱚᱣᱟ ᱵᱟᱨᱭᱟ, ᱱᱚᱣᱟ ᱵᱟᱨᱭᱟ ᱫᱚ ᱠᱤᱨᱤᱧ ᱞᱮᱭᱟ ᱞᱤᱧ ᱦᱟᱸᱰᱮ ᱵᱮᱱᱟᱣ ᱞᱟᱹᱜᱤᱫ ᱜᱮ, ᱠᱤᱱᱛᱩ ᱦᱟᱸᱰᱮ ᱢᱟ ᱵᱟᱹᱞᱤᱧ ᱵᱮᱱᱟᱣ ᱫᱟᱲᱮ ᱞᱮᱭᱟ ᱞᱤᱧ, ᱴᱟᱭᱤᱢ ᱵᱟᱝ ᱦᱩᱭ ᱞᱮᱱᱟ᱾ ᱫᱟᱲᱟ ᱮᱠ ᱥᱮᱠᱮᱱᱰ᱾ ᱱᱩᱭ ᱢᱮᱱᱟᱭ ᱜᱮ ᱤᱧ ᱥᱟᱶᱛᱮ ᱢᱤᱫᱴᱟᱝ ᱜᱤᱫᱽᱨᱟᱹ, ᱟᱞᱮ ᱯᱟᱥᱮ ᱨᱮᱜᱮ ᱛᱟᱦᱮᱱ ᱜᱮᱭᱟᱭ᱾ ᱟᱫᱚ ᱩᱱᱤ ᱦᱚᱸ ᱦᱮᱡ ᱠᱟᱱᱟᱭ, ᱤᱧ ᱦᱮᱡ ᱠᱟᱱᱟᱹᱧ ᱛᱚ, ᱚᱱᱟ ᱠᱷᱟᱹᱛᱤᱨ ᱛᱮ ᱩᱱᱤ ᱦᱚᱸ ᱦᱮᱡ ᱠᱟᱱᱟᱭ᱾ ᱛᱚ ᱱᱤᱛᱚᱜ ᱤᱧ ᱟᱨ ᱢᱟ ᱱᱚᱣᱟ ᱵᱮᱱᱟᱣ ᱞᱟᱹᱜᱤᱫ ᱞᱤᱧ, ᱮᱠᱪᱩᱭᱮᱞᱤ ᱵᱷᱟᱹᱵᱤ ᱞᱮᱭᱟ ᱞᱤᱧ ᱯᱷᱨᱤᱡᱽ ᱨᱮ ᱫᱚᱦᱚᱭᱟᱞᱤᱧ, ᱜᱟᱯᱟ ᱠᱤ ᱢᱮᱭᱟᱝ ᱠᱚ ᱥᱮᱱ ᱵᱮᱱᱟᱣᱟᱞᱤᱧ᱾ ᱠᱤᱱᱛᱩ ᱱᱚᱣᱟ ᱮᱠᱫᱚᱢ ᱜᱮ ᱵᱤᱞᱤ ᱪᱟᱵᱟ ᱟᱠᱟᱱᱟ, ᱜᱟᱯᱟ ᱢᱮᱭᱟᱝ ᱛᱮᱫᱚ ᱠᱷᱟᱨᱟᱯ ᱪᱟᱵᱟᱜᱼᱟ, ᱚᱱᱟ ᱠᱷᱟᱹᱛᱤᱨ ᱛᱮ ᱛᱮᱦᱮᱧ ᱨᱮᱜᱮ ᱵᱮᱱᱟᱣᱮᱫᱼᱟ ᱞᱤᱧ᱾ ᱛᱚ ᱪᱚᱞᱚ, ᱯᱩᱨᱟᱹᱯᱩᱨᱤ ᱢᱟ ᱵᱟᱝ ᱫᱮᱠᱷᱟᱣ ᱫᱟᱲᱮᱭᱟᱜ ᱤᱧ, ᱱᱚᱰᱮ ᱟᱹᱰᱤ ᱠᱚᱱᱡᱮᱥᱴᱮᱰ ᱡᱟᱭᱜᱟ ᱠᱟᱱᱟ᱾ ᱛᱚ ᱵᱟᱱᱟ ᱦᱚᱲ ᱛᱮ ᱫᱟᱠᱟ ᱚᱲᱟᱜ ᱨᱮ ᱵᱟᱹᱞᱤᱧ ᱵᱮᱱᱟᱣ ᱫᱟᱲᱮᱭᱟᱜᱼᱟ ᱞᱤᱧ, ᱟᱨ ᱵᱟᱦᱟᱨ ᱥᱮᱱ ᱦᱚᱸ ᱢᱟᱱᱮ ᱧᱩᱛ ᱜᱮᱭᱟ, ᱡᱟᱹᱥᱛᱤ ᱞᱟᱭᱤᱴ ᱠᱚ ᱴᱷᱤᱠ ᱴᱷᱟᱠ ᱵᱟᱹᱱᱩᱜᱼᱟ᱾ ᱛᱚ ᱛᱟᱞᱟ ᱛᱟᱞᱟ ᱨᱮ ᱫᱮᱠᱷᱟᱣᱮᱫ ᱯᱮᱭᱟᱹᱧ, ᱤᱧ ᱚᱲᱟᱜ ᱥᱮᱱ ᱠᱟᱛᱮ ᱟᱨ ᱢᱤᱫ ᱡᱟᱭᱜᱟ ᱡᱚᱠᱷᱚᱱ ᱡᱩᱫᱤ ᱵᱮᱱᱟᱭᱟᱞᱤᱧ, ᱛᱚ ᱱᱤᱦᱟᱹᱛᱤ ᱯᱩᱨᱟᱹᱯᱩᱨᱤ ᱥᱮᱭᱟᱨ ᱯᱮᱭᱟᱹᱧ ᱱᱟ᱾ ᱵᱟᱨᱭᱟ ᱫᱚᱦᱚ ᱠᱟᱜ ᱤᱧ, ᱱᱚᱣᱟ ᱵᱟᱨᱭᱟ ᱩᱨ ᱠᱟᱛᱮ ᱫᱚᱦᱚᱭ ᱞᱟᱹᱜᱤᱫ᱾ ᱵᱟᱨᱭᱟ᱾ ᱠᱮᱱᱚ? ᱱᱩᱭ ᱞᱟᱹᱭᱮᱫᱼᱟᱭ ᱡᱮ ᱤᱧ ᱫᱚ ᱵᱟᱭ ᱦᱟᱛᱟᱣ ᱠᱟᱫᱤᱧᱟ ᱟᱡᱟᱜ ᱵᱞᱚᱜ ᱨᱮ, ᱚᱱᱟ ᱠᱷᱟᱹᱛᱤᱨ ᱱᱩᱭ ᱦᱚᱸ ᱠᱟᱹᱴᱤᱡ ᱪᱩᱞᱩᱝ ᱦᱟᱛᱟᱣ ᱠᱟᱹᱱᱟᱹᱧ᱾ ᱱᱩᱭ ᱫᱚ ᱫᱤᱠᱩ ᱜᱤᱫᱽᱨᱟᱹ ᱠᱟᱱᱟᱭ, ᱥᱟᱱᱛᱟᱲ ᱨᱚᱲ ᱠᱚᱫᱚ ᱵᱟᱭ ᱵᱟᱰᱟᱭ ᱜᱮᱭᱟᱭ, ᱟᱨ ᱟᱹᱰᱤ ᱦᱩᱰᱤᱧ ᱠᱷᱚᱱ ᱜᱮ ᱟᱞᱮ ᱚᱲᱟᱜ ᱨᱮ ᱦᱤᱡᱩᱜ ᱜᱮᱭᱟᱭ ᱛᱚ᱾ ᱟᱨ ᱛᱮᱦᱮᱧ ᱱᱚᱣᱟ ᱯᱚᱠᱚᱲᱟ ᱵᱮᱱᱟᱣ ᱞᱮᱠᱷᱟᱱ ᱡᱚᱢ ᱞᱟᱹᱜᱤᱫ ᱮᱢᱟᱹᱧ ᱱᱟ᱾ বুঝতে পারছি কি সব বলছো। বুঝতে পারছিস তো? ᱦᱳᱭ, ᱛᱚ ᱩᱱᱤ ᱞᱟᱹᱭᱟᱭ ᱵᱮᱱᱟᱣ ᱞᱮᱠᱷᱟᱱ ᱜᱮ ᱮᱢᱟᱹᱧ ᱢᱮ᱾ ᱛᱚ ᱱᱚᱣᱟ ᱵᱮᱱᱟᱣ ᱞᱮᱠᱷᱟᱱ ᱜᱮ ᱮᱢᱟᱹᱧ ᱱᱟ ᱞᱚᱜᱚᱱ ᱜᱮ᱾ ᱛᱚ ᱪᱚᱞᱚ, ᱢᱟ ᱦᱚᱸ ᱪᱷᱩᱴᱟᱹᱣ ᱠᱟᱱᱟᱭ, ᱤᱧ ᱱᱚᱰᱮ ᱠᱟᱹᱴᱤᱡ ᱠᱟᱹᱴᱤᱡ ᱵᱷᱤᱰᱤᱭᱳ ᱵᱮᱱᱟᱜ ᱤᱧ, ᱤᱧ ᱦᱚᱸ ᱦᱮᱞᱯ ᱤᱧ᱾ ᱮᱭ ᱡᱮ, ᱢᱟ ᱫᱚ ᱞᱚᱜᱚᱱ ᱞᱚᱜᱚᱱ ᱪᱷᱩᱴᱟᱹᱣᱮᱱ ᱜᱮᱭᱟᱭ, ᱵᱟᱰᱟᱭ ᱜᱮᱭᱟᱭ ᱤᱧᱟᱹᱜ ᱛᱤ ᱛᱮᱫᱚ ᱵᱟᱝ ᱠᱟᱹᱢᱤ ᱦᱩᱭᱩᱜᱼᱟ᱾ ᱞᱟᱹᱭᱟᱭ ᱦᱟᱯᱮ ᱤᱧ ᱜᱮ ᱪᱷᱟᱲᱟ ᱞᱮᱜᱤᱧ᱾ ᱛᱟᱞᱟ ᱛᱟᱞᱟ ᱨᱮ ᱤᱧ ᱦᱚᱸ ᱜᱚᱲᱚ ᱢᱮᱭᱟᱹᱧ ᱱᱟᱦᱟᱜ, ᱟᱢ ᱠᱟᱹᱴᱤᱡ ᱠᱟᱹᱴᱤᱡ ᱠᱚᱨᱟᱭ ᱢᱮ, ᱤᱧ ᱠᱟᱹᱴᱤᱡ ᱠᱟᱹᱴᱤᱡ ᱠᱚᱨᱟᱭ, ᱴᱷᱤᱠ ᱜᱮᱭᱟ? ᱵᱟᱱᱟ ᱦᱚᱲ ᱛᱮ ᱢᱮᱥᱟ ᱠᱟᱛᱮ ᱠᱚᱨᱟᱭ ᱞᱟᱝ᱾ ᱠᱷᱟᱹᱞᱤ ᱟᱢ ᱪᱷᱟᱰᱟ ᱛᱮ ᱱᱚᱣᱟ ᱪᱷᱟᱰᱟᱭᱤᱧ ᱢᱮ, ᱜᱷᱟᱥᱟᱣ ᱜᱷᱟᱥᱟᱭ ᱤᱧ, ᱟᱨ ᱵᱮᱱᱟᱣ ᱦᱚᱸ ᱵᱮᱱᱟᱣ ᱠᱟᱛᱮ ᱡᱚᱢ ᱦᱚᱪᱚ ᱢᱮ᱾ ᱵᱟᱯ ᱨᱮ, ᱠᱚᱯᱟᱞ ᱠᱷᱩᱞᱮ ᱜᱮᱞ ᱟᱢᱟᱜ᱾ ᱟᱨ ᱱᱚᱣᱟ ᱫᱚ ᱥᱟᱱᱛᱟᱲ ᱵᱞᱚᱜ ᱠᱟᱱᱟ, ᱱᱚᱰᱮ ᱫᱚ ᱫᱤᱠᱩ ᱛᱮ ᱟᱞᱚᱢ ᱨᱚᱲᱟ, ᱥᱟᱱᱛᱟᱲ ᱛᱮᱜᱮ ᱡᱟ ᱨᱚᱲ ᱨᱮᱱᱟᱜ ᱨᱚᱲ ᱢᱮ᱾ ᱦᱤᱲᱤᱧ ᱠᱮᱫᱟᱹᱧ᱾ ᱵᱮᱥ ᱜᱮᱭᱟ ᱥᱮ ᱠᱷᱟᱨᱟᱯ ᱪᱟᱵᱟᱭᱮᱱᱟ? ᱴᱷᱤᱠ ᱴᱷᱟᱠ ᱜᱮᱛᱚ ᱢᱚᱱᱮ ᱦᱩᱭᱩᱜ ᱠᱟᱱᱟ᱾ ᱪᱷᱟᱰᱟ ᱦᱩᱭ ᱠᱮᱜᱼᱟᱭ ᱢᱟ᱾ ᱱᱤᱛᱚᱜ ᱱᱚᱰᱮ ᱱᱤᱛᱚᱜ ᱫᱟᱜ ᱫᱩᱞᱮᱜ ᱟᱹᱧ ᱠᱟᱹᱴᱤᱡ ᱪᱩᱞᱩᱝ ᱱᱚᱣᱟ ᱵᱚᱛᱨᱟᱢ ᱞᱟᱹᱜᱤᱫ᱾ ᱟᱨ ᱱᱚᱰᱮ ᱱᱚᱣᱟ ᱯᱮᱭᱟ ᱩᱰᱩᱠ ᱠᱟᱱᱟ, ᱦᱟᱱᱟ ᱨᱮ ᱯᱮᱭᱟ ᱩᱰᱩᱠ ᱠᱟᱱᱟ, ᱪᱷᱚᱴᱤ ᱩᱰᱩᱠ ᱠᱟᱱᱟ ᱡᱟᱝ᱾ ᱱᱚᱣᱟ ᱢᱟ ᱥᱟᱰᱮᱱ ᱯᱞᱮᱱ, ᱛᱚ ᱚᱱᱠᱟ ᱜᱮ ᱥᱟᱫᱟ ᱥᱩᱱᱩᱢ ᱦᱚᱸ ᱵᱟᱹᱱᱩᱜᱼᱟ ᱟᱨ ᱥᱩᱡᱤ ᱦᱚᱸ ᱵᱟᱹᱱᱩᱜᱼᱟ, ᱛᱚ ᱚᱱᱟ ᱠᱷᱟᱹᱛᱤᱨ ᱤᱧ ᱠᱟᱹᱴᱤᱡ ᱪᱩᱞᱩᱝ ᱫᱚᱠᱟᱱ ᱪᱟᱞᱟᱜ ᱟᱹᱧ ᱟᱹᱜᱩ ᱞᱟᱹᱜᱤᱫ᱾ ᱛᱚ ᱪᱚᱞᱚ ᱛᱚᱛᱚᱠᱷᱚᱱ ᱢᱟ ᱱᱚᱰᱮᱱᱟᱜ ᱯᱨᱤᱯᱟᱨᱮᱥᱚᱱ ᱛᱮᱭᱟᱨ ᱞᱮᱜᱮ ᱟᱨ ᱤᱧ ᱦᱚᱸ ᱪᱟᱞᱟᱜ ᱞᱟᱹᱜᱤᱫ ᱫᱚᱠᱟᱱ ᱠᱷᱚᱱ ᱦᱮᱡ ᱠᱟᱛᱮ, ᱛᱟᱨᱯᱚᱨ ᱵᱮᱱᱟᱣ ᱥᱚᱢᱚᱭ ᱯᱩᱨᱟᱹ ᱢᱟᱱᱮ ᱪᱮᱫ ᱪᱮᱫ ᱢᱟᱠᱷᱟ ᱠᱟᱛᱮ ᱵᱮᱱᱟᱣ ᱚᱱᱟ ᱫᱮᱠᱷᱟ ᱯᱮᱭᱟᱹᱧ ᱦᱟᱸᱜ᱾ ᱦᱮᱱᱟᱝ ᱢᱟ ᱫᱮᱠᱷᱟ ᱞᱮᱫ ᱯᱮᱭᱟᱹᱧ, ᱱᱚᱜᱼᱚᱭ ᱢᱟ ᱩᱰᱩᱠ ᱦᱩᱭ ᱠᱮᱜᱼᱟᱭ᱾ ᱱᱤᱛᱚᱜ ᱟᱵᱟᱨ ᱪᱷᱟᱰᱟᱭᱟ ᱱᱚᱰᱮ ᱱᱩᱲᱤᱭᱟ, ᱱᱩᱲᱤᱭᱟ ᱪᱷᱟᱰᱟ ᱯᱚᱨ ᱱᱩᱲᱤᱭᱟ ᱪᱷᱟᱰᱟ ᱠᱟᱛᱮ ᱫᱚᱦᱚ ᱦᱩᱭᱩᱜ ᱛᱟᱭᱟ᱾ ᱟᱹᱰᱤ ᱜᱟᱱ ᱦᱮᱞᱯᱤᱝ ᱠᱟᱱᱟ, ᱤᱧ ᱢᱟ ᱫᱚᱠᱟᱱ ᱠᱷᱚᱱ ᱦᱮᱡ ᱛᱮᱜᱮ ᱧᱮᱞᱮᱭᱟᱹᱧ ᱱᱚᱣᱟ ᱫᱚ ᱠᱚᱢᱯᱞᱤᱴ᱾ ᱟᱨ ᱩᱱᱤ ᱦᱮᱡ ᱟᱠᱟᱱᱟᱭ ᱤᱧᱤᱡ ᱜᱟᱛᱮ ᱜᱤᱫᱽᱨᱟᱹ᱾ ᱚᱠᱚᱭ ᱠᱚᱯᱮ ᱞᱟᱭᱠᱤ ᱧᱮᱞ ᱟᱠᱟᱫ ᱯᱮ, ᱩᱱᱠᱩ ᱢᱟᱲᱟᱝ ᱠᱷᱚᱱ ᱜᱮ ᱧᱮᱞ ᱟᱠᱟᱫᱮᱭᱟ ᱯᱮ, ᱱᱩᱭ ᱧᱮᱞᱮ ᱯᱮ, ᱟᱹᱰᱤ ᱥᱮᱬᱟᱭᱮᱱᱟᱭ᱾ ᱟᱨ ᱱᱩᱭ ᱫᱚ ᱟᱡ ᱫᱟᱫᱟ ᱠᱟᱱᱟᱭ᱾ ᱱᱤᱛᱚᱜ ᱯᱨᱚᱥᱮᱥᱤᱝ ᱪᱟᱹᱞᱩᱜ ᱠᱟᱱᱟ, ᱟᱫᱷᱟ ᱦᱩᱭ ᱠᱟᱱᱟ᱾ ᱤᱧ ᱠᱷᱟᱹᱞᱤ ᱵᱷᱟᱥᱚᱱ ᱛᱮᱫ ᱜᱮ ᱮᱢᱮᱜ ᱟᱹᱧ, ᱢᱟ ᱜᱮ ᱡᱷᱚᱛᱚ ᱠᱚᱨᱟᱣ ᱤᱫᱤᱭᱮᱜᱼᱟᱭ᱾ ᱤᱧ ᱞᱟᱹᱭ ᱞᱮᱭᱟ ᱤᱧ ᱵᱮᱱᱟᱣ ᱠᱟᱛᱮ ᱢᱟ ᱡᱚᱢ ᱦᱚᱪᱚᱭᱤᱧ, ᱩᱞᱴᱟᱹ ᱯᱟᱞᱴᱟᱭᱮᱱᱟ᱾ দেখা যাচ্ছে না। ᱧᱮᱞᱚᱜ ᱠᱟᱱᱟ᱾ ᱛᱚ ᱱᱚᱣᱟ ᱢᱤᱫᱴᱟᱝ ᱥᱟᱯᱷᱟ ᱞᱩᱜᱽᱲᱤ ᱦᱟᱛᱟᱣ ᱠᱟᱜ ᱢᱟ, ᱱᱚᱣᱟ ᱞᱩᱜᱽᱲᱤ ᱛᱮ ᱱᱚᱣᱟ ᱱᱤᱛᱚᱜ ᱪᱷᱟᱠᱟᱭ ᱞᱟᱹᱜᱤᱫ, ᱵᱟᱠᱷᱟᱱ ᱱᱚᱣᱟ ᱵᱷᱤᱛᱤᱨ ᱨᱮ ᱟᱹᱰᱤ ᱜᱟᱱ ᱤᱭᱟᱹ ᱛᱟᱦᱮᱱ ᱜᱮᱭᱟ, ᱨᱩᱣᱟ ᱨᱩᱣᱟ ᱛᱟᱦᱮᱱ ᱜᱮᱭᱟ᱾ ᱛᱚ ᱚᱱᱟ ᱢᱚᱪᱟ ᱨᱮ ᱡᱚᱢ ᱥᱚᱢᱚᱭ ᱚᱱᱟ ᱢᱚᱪᱟ ᱨᱮ ᱧᱩᱨ ᱞᱮᱠᱷᱟᱱ ᱟᱹᱰᱤ ᱟᱹᱲᱤᱥ ᱜᱮ ᱵᱩᱡᱷᱟᱹᱜ ᱜᱮᱭᱟ᱾ ᱚᱱᱟ ᱠᱷᱟᱹᱛᱤᱨ ᱛᱮ ᱱᱤᱛᱚᱜ ᱱᱚᱣᱟ ᱪᱷᱟᱸᱠᱟᱭ ᱞᱟᱹᱜᱤᱫ᱾ ও, ছাঁকছে। ᱱᱚᱝᱠᱟ ᱢᱤᱫᱴᱟᱝ ᱵᱮᱥ ᱞᱩᱜᱽᱲᱤ ᱛᱮ ᱪᱷᱟᱸᱠᱟᱭ ᱯᱮ, ᱟᱨ ᱵᱟᱝᱠᱷᱟᱱ ᱡᱩᱫᱤ ᱚᱱᱟ ᱛᱟᱦᱮᱱ ᱜᱮᱭᱟ ᱥᱮ ᱡᱟᱞᱤ ᱨᱮᱱᱟᱜ ᱪᱷᱟᱠᱱᱤ ᱴᱟᱭᱤᱯ, ᱚᱱᱟ ᱨᱮᱦᱚᱸ ᱜᱟᱱᱚᱜ ᱜᱮᱭᱟ, ᱛᱚᱵᱮ ᱱᱚᱣᱟ ᱨᱮ ᱵᱮᱥᱤ ᱥᱩᱵᱤᱫᱷᱟ ᱜᱮᱭᱟ᱾ ᱪᱷᱟᱸᱠᱱᱟ ᱡᱮᱦᱮᱛᱩ ᱟᱢᱨᱟ ᱤᱭᱟᱹ ᱛᱮ᱾ ᱚᱠᱟᱛᱮ ᱦᱟᱺᱰᱤ ᱠᱚ ᱪᱟᱞᱟᱭ ᱫᱚ, ᱚᱱᱟ ᱛᱮᱠᱚ, ᱩᱱᱠᱩ ᱫᱚᱠᱚ ᱢᱚᱥᱟᱨᱤ ᱚᱲᱮᱡ᱾ ও, মশারি ᱚᱲᱮᱡ ᱛᱮ ᱦᱩᱭᱩᱜ ᱜᱮᱭᱟ, ᱚᱠᱟᱨᱮ ᱦᱟᱺᱰᱤ ᱠᱚ ᱪᱟᱞᱟᱭ᱾ দুধ লাগছে, এমনি করে গরুর দুধ দিয়ে। ᱱᱩᱭ ᱢᱤᱫᱴᱟᱝ ᱟᱫᱚ ᱵᱚᱫᱢᱟᱥ ᱜᱤᱫᱽᱨᱟᱹ, ᱟᱨ ᱱᱩᱭ ᱚᱲᱟᱜ ᱜᱮ ᱵᱟᱭ ᱪᱟᱞᱟᱜ ᱠᱟᱱᱟ, ᱡᱚᱛᱚ ᱠᱷᱚᱱᱟᱜ ᱵᱟᱝ ᱛᱮᱭᱟᱨᱚᱜᱼᱟ, ᱡᱚᱛᱚ ᱠᱷᱚᱱᱟᱜ ᱵᱟᱭ ᱡᱚᱢᱟᱭ, ᱛᱚᱛᱚ ᱠᱷᱚᱱ ᱫᱚ ᱱᱚᱰᱮ ᱠᱷᱚᱱ ᱜᱮ ᱵᱟᱭ ᱪᱟᱞᱟᱜᱼᱟ᱾ আমি বুঝতে পারছি কি বলছো হয়তো। ᱧᱮᱞᱛᱮ ᱟᱹᱲᱤᱥ ᱜᱮ ᱧᱮᱞᱚᱜ ᱠᱟᱱᱟ, ᱠᱤᱱᱛᱩ ᱡᱚᱢ ᱥᱚᱢᱚᱭ ᱟᱹᱰᱤ ᱴᱮᱥᱴᱤ ᱵᱩᱡᱷᱟᱹᱜ ᱜᱮᱭᱟ᱾ ᱱᱚᱰᱮ ᱯᱨᱚᱥᱮᱥ ᱥᱴᱟᱨᱴ ᱦᱩᱭ ᱠᱟᱜᱼᱟᱭ ᱢᱟ᱾ ᱱᱚᱰᱮ ᱧᱮᱞ ᱛᱟᱵᱚᱱ ᱯᱮ, ᱱᱚᱰᱮ 2 ᱠᱟᱯ ᱢᱚᱭᱫᱟ, ᱱᱚᱣᱟ ᱢᱤᱫᱴᱟᱝ ᱢᱚᱭᱫᱟ ᱢᱮᱱᱟᱜᱼᱟ, ᱫᱮ, 2 ᱠᱟᱯ ᱢᱚᱭᱫᱟ᱾ ᱦᱳᱭ᱾ ᱟᱪᱪᱷᱟ, ᱵᱩᱞᱩᱝ ᱮᱢ ᱞᱟᱹᱜᱤᱫ᱾ ᱩᱯᱷ, ᱱᱩᱭ ᱮᱛᱚ ᱰᱤᱥᱴᱟᱨᱵ ᱜᱮᱭᱟᱭ ᱥᱮ, ᱟᱹᱲᱤᱥ ᱜᱮ ᱧᱮᱞᱮ ᱜᱮᱭᱟᱹᱧ ᱱᱩᱭ ᱜᱤᱫᱽᱨᱟᱹ᱾ ᱟᱨ ᱱᱚᱣᱟ ᱢᱤᱫ ᱠᱟᱯ ᱥᱩᱡᱤ᱾ ᱥᱩᱡᱤ᱾ ᱯᱨᱚᱛᱷᱚᱢ ᱵᱷᱟᱵᱤ ᱞᱤᱧ ᱡᱮ ᱵᱟᱝ ᱜᱟᱱᱚᱜ ᱜᱮᱭᱟ, ᱢᱟ ᱞᱟᱹᱭ ᱠᱮᱜᱼᱟᱭ ᱵᱟᱝᱟ, ᱪᱚᱞᱚ ᱢᱤᱫ ᱡᱟᱭᱜᱟ ᱨᱮᱜᱮ ᱫᱮᱠᱷᱟ ᱞᱮᱜᱮ ᱵᱚᱱ ᱟᱨ ᱦᱩᱭᱩᱜᱼᱟ ᱥᱮ ᱵᱟᱝᱟ᱾ ᱢᱤᱫ ᱠᱟᱯ ᱪᱤᱱᱤ᱾ ᱪᱤᱱᱤ᱾ ᱵᱟᱥ᱾ ᱵᱟᱥ᱾ ᱟᱨ ᱚᱱᱟ ᱱᱚᱲᱤᱭᱟ᱾ ᱱᱚᱲᱤᱭᱟ, ᱠᱳᱠᱳᱱᱟᱴ᱾ ᱱᱩᱭ ᱥᱟᱱᱛᱟᱲ ᱨᱚᱲ ᱪᱮᱫᱮᱜᱼᱟ ᱤᱧ ᱥᱟᱞᱟᱜ᱾ ᱱᱩᱭ ᱥᱟᱱᱛᱟᱲ ᱨᱚᱲ ᱪᱮᱫᱮᱜᱼᱟ᱾ ᱟᱨ ᱱᱚᱰᱮ ᱫᱚ ᱦᱩᱭᱩᱜ ᱠᱟᱱᱟ ᱱᱚᱣᱟ ᱟᱢᱩᱞ ᱛᱚᱣᱟ᱾ ᱱᱚᱣᱟ ᱫᱚ ᱤᱧ ᱵᱟᱝ ᱮᱢ ᱜᱮᱭᱟᱹᱧ᱾ ᱱᱚᱣᱟ ᱢᱟ ᱢᱟ ᱟᱵᱤᱥᱠᱟᱨ ᱟᱠᱟᱫ᱾ ᱟᱢ ᱟᱵᱤᱥᱠᱟᱨ ᱠᱟᱱ? না, তার আগে ᱤᱧᱟᱹᱜ ᱟᱵᱤᱥᱠᱟᱨ ᱠᱟᱱᱟ ᱱᱚᱣᱟ ᱫᱚ᱾ ᱱᱚᱣᱟ ᱫᱚ ᱢᱟ ᱟᱵᱤᱥᱠᱟᱨ ᱠᱟᱱᱟ᱾ ᱟᱨ ᱤᱧ ᱠᱟᱹᱴᱤᱡ ᱯᱚᱨᱤᱢᱟᱱ ᱨᱮ ᱠᱟᱹᱴᱤᱡ ᱠᱚᱢ ᱦᱚᱸ ᱮᱢ ᱜᱮᱭᱟᱹᱧ, ᱢᱟ ᱢᱟ ᱟᱹᱰᱤ ᱜᱟᱱ ᱮᱢ ᱜᱮᱭᱟᱭ᱾ ᱢᱟ ᱫᱚ ᱟᱡᱟᱜ ᱦᱤᱥᱟᱹᱵ ᱛᱮᱜᱮ ᱵᱮᱱᱟᱣ ᱮᱱᱟ᱾ ᱛᱚ ᱪᱚᱞᱚ, ᱤᱧᱟᱹᱜ ᱦᱤᱥᱟᱹᱵ ᱛᱮ ᱧᱮᱞ ᱟᱠᱟᱫ ᱯᱮ, ᱢᱟ ᱦᱤᱥᱟᱹᱵ ᱛᱮᱜᱮ ᱧᱮᱞ ᱛᱟᱵᱚᱱ ᱯᱮ᱾ ᱦᱩᱰᱤᱧ ᱠᱷᱚᱱ ᱡᱟᱞᱟᱛᱚᱱ ᱡᱟᱞᱟᱛᱚᱱ ᱛᱮ ᱱᱤᱛᱚᱜ ᱥᱮᱬᱟᱭᱮᱱᱟ, ᱛᱟᱣ ᱵᱟᱭ ᱵᱩᱡᱷᱛᱮ ᱯᱟᱨᱪᱷᱤ᱾ ᱵᱟᱭ ᱵᱟᱹᱜᱤ ᱞᱮᱜᱼᱟᱭ᱾ ᱪᱚᱞᱚ᱾ এ বাবা, পটি। সেই লাভা, লাভা। লাভার মতন দেখতে না? ᱪᱮᱫ ᱠᱚᱪᱚ ᱞᱟᱹᱭᱮᱜᱼᱟᱭ, ᱱᱩᱭ ᱞᱟᱹᱭᱮᱜᱼᱟᱭ ᱱᱚᱣᱟ ᱤᱡ ᱞᱮᱠᱟ ᱧᱮᱞᱚᱜ ᱠᱟᱱᱟ, ᱦᱟᱱᱟ ᱱᱟᱣᱟ ᱠᱚ ᱞᱟᱹᱭᱮᱜᱼᱟᱭ᱾ ᱡᱚᱢ ᱥᱚᱢᱚᱭ ᱵᱟᱝ ᱮᱢᱟᱹᱧ ᱱᱟᱦᱟᱜ᱾ পাতলা পটি। মা একে দেবে না, ঠিক আছে? আমাকে না দিলে কি হয়? চলো। পাতলা পটি। তুই বাড়ি যা। না। যা, যা, তোকে দেবো না, তোকে দেবো না, তুই বাড়ি যা। একটা কোশ্চেন ছিল। না। বলো না, কে হেগে রেখেছে? ওই আমার হাগাটাই তোকে খাওয়াবো। যা, বাড়ি যা। ঠিক আছে। না, যাও। ᱱᱚᱣᱟ ᱱᱚᱰᱮ ᱵᱮᱥ ᱞᱮᱠᱟ ᱢᱤᱠᱥ ᱦᱩᱭᱩᱜᱼᱟ, ᱵᱮᱥ ᱞᱮᱠᱟ, ᱡᱚᱛᱚ ᱵᱮᱥ ᱞᱮᱠᱟ ᱱᱚᱣᱟ ᱜᱮ ᱦᱩᱭᱩᱜᱼᱟ, ᱛᱚᱛᱚ ᱵᱮᱥ ᱜᱮ ᱯᱷᱩᱞᱟᱹᱜᱼᱟ᱾ ᱱᱚᱣᱟ ᱢᱟᱠᱷᱟᱱᱚᱜ ᱨᱮᱜᱮ, ᱢᱟᱱᱮ ᱱᱚᱣᱟ ᱢᱤᱠᱥᱤᱝ ᱨᱮᱜᱮ ᱠᱮᱞᱢᱟ᱾ ᱱᱚᱣᱟ ᱚᱠᱚᱭᱟᱜ ᱡᱚᱛᱚ ᱵᱮᱥ ᱦᱩᱭᱩᱜᱼᱟ, ᱛᱚᱛᱚ ᱵᱮᱥ ᱜᱮ ᱱᱚᱣᱟ ᱯᱚᱠᱚᱲᱟᱴᱟ ᱵᱮᱱᱟᱜ ᱛᱟᱠᱚᱣᱟ, ᱱᱟ? ᱦᱮᱸ᱾ ᱮᱠᱪᱩᱭᱮᱞᱤ ᱟᱹᱰᱤ ᱞᱮᱴ ᱠᱮᱜᱼᱟ ᱞᱤᱧ᱾ ᱦᱮᱱᱟᱝ ᱛᱤᱠᱤᱱ ᱠᱷᱚᱱ ᱱᱚᱣᱟ ᱠᱚᱨᱟᱣ ᱠᱟᱛᱮ ᱫᱚᱦᱚ ᱞᱮᱠᱷᱟᱱ ᱦᱩᱭ ᱠᱚᱜᱼᱟ, ᱱᱟ? ᱦᱮᱸ᱾ ᱵᱟᱹᱞᱤᱧ ᱵᱩᱡᱷᱟᱹᱣ ᱫᱟᱲᱮ ᱞᱮᱜᱼᱟ ᱞᱤᱧ᱾ ᱤᱧ ᱵᱷᱟᱵᱤ ᱠᱤᱧ ᱦᱚᱭᱛᱳ ᱜᱟᱯᱟ ᱠᱚᱥᱮᱱ ᱵᱟ ᱢᱮᱭᱟᱝ ᱠᱚᱥᱮᱱ ᱠᱚᱨᱟᱭ ᱤᱧ ᱦᱟᱸᱜ᱾ ᱠᱤᱱᱛᱩ ᱱᱚᱣᱟ ᱛᱟᱞᱮ ᱨᱮᱱᱟᱜ ᱡᱟ ᱚᱵᱚᱥᱛᱷᱟ, ᱜᱟᱯᱟ ᱢᱮᱭᱟᱝ ᱛᱮᱫᱚ ᱵᱟᱝ ᱜᱟᱱᱚᱜᱼᱟ᱾ ᱧᱮᱞᱮᱜᱼᱟ ᱯᱮ ᱛᱚ ᱱᱩᱭ ᱨᱟᱝᱠᱷᱟ, ᱱᱩᱭ ᱡᱚᱛᱚᱱᱟᱜ ᱵᱟᱝ ᱦᱩᱭᱩᱜ ᱛᱚᱛᱚᱱ ᱫᱚ ᱵᱟᱭ ᱪᱟᱞᱟᱜᱼᱟᱭ᱾ ᱪᱚᱞᱚ᱾ আমি বুঝতে পারছি তুমি কি বলছো। ᱚᱸᱰᱮ ᱢᱟ ᱵᱮᱥ ᱞᱮᱠᱟ ᱵᱟᱝ ᱦᱩᱭ ᱞᱮᱱᱟ, ᱚᱱᱟ ᱠᱷᱟᱹᱛᱤᱨ ᱱᱚᱰᱮ ᱵᱮᱥ ᱞᱮᱠᱟ ᱦᱮᱡ ᱠᱟᱛᱮ ᱢᱟᱠᱷᱟᱭᱮᱜᱼᱟ᱾ ᱟᱨ ᱱᱚᱰᱮ ᱠᱟᱭᱨᱟ ᱯᱮᱭᱟ ᱢᱮᱥᱟᱭ ᱞᱟᱹᱜᱤᱫ ᱞᱮ, ᱟᱨ ᱠᱟᱭᱨᱟ ᱢᱟ ᱦᱤᱲᱤᱧ ᱠᱮᱜᱼᱟ ᱢᱟ, ᱚᱱᱟ ᱠᱷᱟᱹᱛᱤᱨ ᱤᱧ ᱤᱫᱤᱭᱟᱹᱧ, ᱯᱷᱨᱤᱡᱽ ᱨᱮ ᱛᱟᱦᱮᱸ ᱞᱮᱱᱟ, ᱛᱚ ᱚᱱᱟ ᱠᱷᱟᱹᱛᱤᱨ ᱛᱮ ᱠᱟᱹᱴᱤᱡ ᱦᱮᱸᱫᱮ ᱦᱮᱸᱫᱮ ᱧᱮᱞᱚᱜ ᱠᱟᱱᱟ, ᱦᱮᱸᱫᱮ ᱢᱟᱱᱮ ᱡᱟᱹᱥᱛᱤ ᱵᱤᱞᱤ ᱠᱟᱱᱟ᱾ ᱪᱚ, ᱞᱟᱜᱟᱭ ᱢᱮ᱾ ᱠᱟᱭᱨᱟ ᱮᱢ ᱞᱮᱠᱷᱟᱱ ᱡᱟᱹᱥᱛᱤ ᱞᱟᱹᱵᱤᱫᱟ, ᱱᱚᱨᱚᱢ ᱜᱮ ᱵᱩᱡᱷᱟᱹᱜᱼᱟ᱾ ᱟᱨ ᱱᱚᱰᱮ ᱱᱩᱭ ᱜᱟᱹᱲᱤ ᱜᱤᱫᱽᱨᱟᱹ, ᱱᱩᱭ ᱫᱚ ᱞᱟᱡᱟᱜ ᱠᱟᱱᱟ, ᱞᱟᱡᱟᱜ ᱠᱟᱱᱟ, ᱞᱟᱡᱟᱜ ᱠᱟᱱᱟ᱾ ᱱᱩᱭ ᱫᱚ ᱱᱚᱰᱮ ᱧᱮᱞᱮᱜᱼᱟᱭ ᱱᱚᱣᱟ ᱢᱟᱴᱩ ᱯᱟᱛᱞᱩ ᱧᱮᱞᱮᱜᱼᱟᱭ, ᱢᱟᱴᱩ ᱯᱟᱛᱞᱩ᱾ ᱟᱨ ᱢᱟ ᱫᱚ ᱱᱚᱰᱮ ᱢᱮᱱᱟᱭᱟ, ᱱᱩᱭ ᱦᱚᱸ ᱱᱚᱰᱮ ᱢᱮᱱᱟᱭ ᱜᱮᱭᱟ᱾ ᱛᱚ ᱪᱚᱞᱚ, ᱡᱚᱠᱷᱚᱱ ᱦᱩᱭᱩᱜᱼᱟ ᱯᱷᱟᱭᱱᱟᱞ, ᱛᱚᱠᱷᱚᱱ ᱫᱮᱠᱷᱟ ᱯᱮ᱾ ᱱᱚᱣᱟ ᱧᱮᱞ ᱠᱮᱜᱼᱟ ᱯᱮ, ᱱᱚᱝᱠᱟ ᱜᱮ ᱢᱟᱠᱷᱟ ᱠᱟᱛᱮ ᱱᱚᱣᱟ ᱱᱤᱛᱚᱜ ᱫᱚᱦᱚ ᱦᱩᱭᱩᱜᱼᱟ᱾ ᱛᱤᱱᱟᱹᱜ ᱜᱟᱱ? 1 ᱜᱷᱚᱱᱴᱟ ᱫᱚᱦᱚᱭᱟᱢ? 15 ᱢᱤᱱᱤᱴ, 1 ᱜᱷᱚᱱᱴᱟ᱾ ᱟᱪᱪᱷᱟ, ᱱᱤᱛᱚᱜ ᱴᱟᱭᱤᱢ ᱵᱟᱹᱱᱩᱜᱼᱟ, ᱚᱱᱟ ᱠᱷᱟᱹᱛᱤᱨ 15 ᱢᱤᱱᱤᱴ, ᱵᱟᱝᱠᱷᱟᱱ ᱯᱷᱨᱤᱡᱽ ᱨᱮ 1 ᱜᱷᱚᱱᱴᱟ ᱜᱟᱱ ᱫᱚᱦᱚ ᱞᱮᱠᱷᱟᱱ ᱦᱚᱸ ᱜᱟᱱᱚᱜ ᱜᱮᱭᱟ, ᱦᱮᱸ? ᱦᱮᱸ᱾ ᱛᱚ ᱪᱚᱞᱚ, ᱞᱚᱜᱚᱱ ᱞᱚᱜᱚᱱ ᱠᱚᱨᱟᱭ ᱢᱮ, ᱞᱚᱜᱚᱱ ᱞᱚᱜᱚᱱ᱾ ᱛᱤ ᱦᱟᱹᱥᱩ ᱠᱤᱫᱤᱧᱟ᱾ ᱛᱤ ᱦᱟᱹᱥᱩ ᱠᱮᱫ ᱢᱮᱭᱟ? ᱮᱵᱟᱨ ᱱᱚᱣᱟ ᱢᱟᱠᱷᱟ ᱦᱩᱭᱩᱜᱼᱟ, ᱢᱟᱠᱷᱟ ᱞᱮᱠᱷᱟᱱ ᱫᱚ ᱠᱟᱹᱡ ᱪᱩᱞᱩᱝ ᱵᱮᱥ ᱵᱩᱡᱷᱟᱹᱜᱼᱟ᱾ ᱟᱨ ᱤᱧ ᱡᱚᱠᱷᱚᱱ ᱦᱩᱰᱤᱧ ᱛᱟᱦᱮᱸ ᱞᱮᱱᱟ, ᱤᱧ ᱢᱟ ᱡᱷᱚᱛᱚ ᱜᱮ ᱠᱚᱨᱟᱭ ᱛᱟᱦᱮᱱᱟ, ᱠᱷᱟᱹᱞᱤ ᱱᱚᱣᱟ ᱢᱟᱠᱷᱟ ᱠᱟᱹᱢᱤᱴᱟ ᱤᱧ ᱠᱚᱨᱟᱭ ᱛᱟᱦᱮᱱᱤᱧ, ᱦᱮᱸ? ᱟᱨ ᱱᱚᱣᱟ ᱜᱷᱟᱱᱴᱟ ᱣᱟᱞᱟ ᱟᱹᱰᱤ ᱵᱮᱥ ᱵᱩᱡᱷᱟᱹᱣ ᱛᱟᱦᱮᱱᱤᱧ, ᱱᱚᱝᱠᱟ ᱜᱷᱟᱱᱴᱟ ᱜᱷᱟᱱᱴᱟ᱾ ᱳᱭ ᱡᱮ, ᱵᱟᱨᱭᱟ ᱯᱩᱥᱤ ᱠᱚᱭᱚᱜ ᱨᱮᱜᱮ ᱢᱮᱱᱟᱜ ᱠᱤᱱᱟ, ᱛᱤᱨᱮ ᱦᱩᱭᱩᱜᱼᱟ, ᱛᱤᱨᱮ ᱦᱩᱭᱩᱜᱼᱟ᱾ ᱱᱚᱣᱟ ᱱᱚᱝᱠᱟ ᱛᱟᱞᱟ ᱛᱟᱞᱟ ᱨᱮ ᱠᱟᱹᱴᱤᱡ ᱜᱷᱟᱱᱴᱟ ᱦᱩᱭᱩᱜᱼᱟ, ᱵᱟᱝᱠᱷᱟᱱ ᱯᱩᱨᱟᱹ ᱢᱤᱫ ᱥᱟᱭᱤᱰ ᱴᱟ ᱯᱩᱨᱟᱹ ᱨᱚᱸᱜᱚ ᱪᱟᱵᱟᱜᱼᱟ᱾ ᱟᱨ ᱮᱠᱫᱚᱢ ᱯᱷᱞᱮᱢ ᱴᱟ ᱮᱠᱫᱚᱢ ᱠᱚᱢ ᱠᱟᱛᱮ ᱜᱮ ᱫᱚᱦᱚ ᱞᱮᱠᱷᱟᱱ ᱜᱮ ᱵᱮᱥ᱾ ᱛᱚ ᱪᱚᱞᱚ, ᱱᱚᱣᱟ ᱦᱩᱭ ᱞᱮᱜᱮ, ᱛᱟᱨᱯᱚᱨ ᱟᱬᱜᱚ ᱠᱟᱛᱮ ᱡᱚᱢ ᱦᱩᱭᱩᱜᱼᱟ, ᱛᱟᱨᱯᱚᱨ ᱧᱮᱞ ᱦᱩᱭᱩᱜᱼᱟ ᱴᱷᱤᱠ ᱴᱷᱟᱠ ᱦᱩᱭ ᱠᱟᱱᱟ ᱥᱮ ᱵᱟᱝᱟ᱾ ᱟᱨ ᱡᱷᱚᱛᱚ ᱠᱨᱮᱰᱤᱴ ᱜᱳᱥ ᱴᱩ ᱱᱩᱭ᱾ ᱟᱡ ᱮ ᱡᱚᱢ ᱦᱚᱪᱚᱧ ᱞᱟᱜᱟᱫ ᱟᱨ ᱤᱧᱮ ᱛᱮᱭᱟᱨ ᱦᱚᱪᱚᱧ ᱠᱟᱱᱟ᱾ ᱧᱮᱞ ᱛᱟᱵᱚᱱ ᱯᱮ, ᱯᱩᱨᱟᱹ ᱦᱩᱭ ᱪᱟᱵᱟ ᱠᱟᱱᱟ, ᱯᱩᱨᱟᱹ ᱜᱩᱞ ᱜᱩᱞ ᱜᱮ ᱦᱩᱭ ᱠᱟᱱᱟ ᱮᱠᱫᱚᱢ᱾ ᱜᱩᱞ ᱜᱩᱞ᱾ ᱱᱤᱛᱚᱜ ᱟᱬᱜᱚᱭᱟᱢ ᱛᱚ? ᱦᱟᱱᱛᱮ ᱨᱮ ᱪᱟᱹᱞᱩᱜ ᱠᱟᱱᱟ, ᱱᱚᱱᱛᱮ ᱨᱮ ᱪᱟᱹᱞᱩᱜ ᱠᱟᱱᱟ, ᱵᱟᱨᱭᱟ ᱨᱮ ᱠᱚᱨᱟᱣ ᱞᱮᱠᱷᱟᱱ ᱞᱚᱜᱚᱱ ᱞᱚᱜᱚᱱ ᱦᱩᱭᱩᱜᱼᱟ᱾ ᱯᱩᱨᱟᱹ ᱜᱳᱞᱟᱯ ᱡᱟᱢᱩᱱ ᱞᱮᱠᱟ ᱧᱮᱞᱚᱜ ᱠᱟᱱᱟ ᱥᱮ? ᱜᱳᱞᱟᱯ ᱡᱟᱢᱩᱱ᱾ ᱪᱚᱞᱚ᱾ ᱯᱩᱥᱤ, ᱱᱚᱜᱼᱚᱭ ᱯᱩᱥᱤ ᱱᱚᱰᱮ, ᱯᱩᱥᱤ ᱱᱚᱰᱮ ᱛᱤᱸᱜᱩ ᱠᱟᱱᱟᱭ ᱡᱚᱢ ᱞᱟᱹᱜᱤᱫ᱾ ᱛᱚ ᱪᱚᱞᱚ, ᱢᱤᱫᱴᱟᱝ ᱪᱟᱠᱷᱟ ᱠᱟᱛᱮ ᱧᱮᱞ ᱞᱮᱜᱮ ᱵᱚᱱ ᱯᱷᱟᱥᱴ ᱪᱮᱠᱟ ᱦᱩᱭ ᱠᱟᱱᱟ᱾ ᱮ ᱯᱩᱥᱤ, ᱦᱤᱡᱩᱜ, ᱦᱤᱡᱩᱜ᱾ ᱛᱚ ᱧᱮᱞ ᱛᱟᱵᱚᱱ ᱯᱮ, ᱱᱚᱰᱮ ᱦᱩᱭ ᱠᱟᱱᱟ᱾ ᱮᱠᱷᱚᱱᱳ ᱯᱩᱨᱟᱹ ᱯᱷᱩᱞ ᱫᱚᱨᱠᱟᱨ, ᱱᱚᱣᱟ ᱡᱷᱚᱛᱚ ᱵᱮᱱᱟᱣ ᱞᱮᱠᱷᱟᱱ ᱯᱩᱨᱟᱹ ᱱᱚᱣᱟ ᱯᱷᱩᱞ ᱪᱟᱵᱟᱜᱼᱟ᱾ ᱛᱚ ᱚᱱᱟ ᱞᱟᱹᱜᱤᱫ ᱛᱟᱺᱜᱤ ᱞᱮᱠᱷᱟᱱ ᱡᱟᱹᱥᱛᱤ ᱞᱮᱴᱚᱜᱼᱟ, ᱚᱱᱟ ᱠᱷᱟᱹᱛᱤᱨ ᱛᱮ ᱵᱷᱟᱹᱵᱤ ᱠᱮᱜᱼᱟᱹᱧ ᱵᱟᱝᱟ, ᱱᱚᱣᱟ ᱡᱟ ᱦᱩᱭ ᱠᱟᱱᱟ ᱱᱚᱣᱟ ᱜᱮ ᱫᱮᱠᱷᱟ ᱞᱮᱜᱤᱧ, ᱟᱨ ᱤᱧ ᱢᱤᱫᱴᱟᱝ ᱡᱚᱢ ᱞᱮᱜᱤᱧ, ᱡᱚᱢ ᱠᱟᱛᱮ ᱞᱟᱹᱭ ᱟᱯᱮ ᱠᱟᱹᱱᱟᱹᱧ ᱪᱮᱠᱟ ᱦᱩᱭ ᱠᱟᱱᱟ᱾ ᱯᱩᱨᱟᱹ ᱧᱮᱞ ᱛᱟᱵᱚᱱ ᱯᱩᱨᱟᱹ ᱜᱳᱞ ᱜᱮ ᱦᱩᱭ ᱠᱟᱱᱟ᱾ ᱧᱮᱞ ᱯᱮ, ᱱᱚᱣᱟ ᱜᱮ ᱱᱤᱥᱟᱱᱤ, ᱢᱟᱱᱮ ᱵᱮᱥ ᱡᱩᱫᱤ ᱦᱩᱭᱩᱜᱼᱟ ᱛᱟᱦᱞᱮ ᱯᱩᱨᱟᱹ ᱱᱚᱝᱠᱟ ᱜᱳᱞ ᱜᱳᱞ ᱦᱩᱭᱩᱜᱼᱟ, ᱵᱟᱝᱠᱷᱟᱱ ᱪᱟᱯᱴᱟ ᱪᱟᱯᱴᱟ ᱦᱩᱭᱩᱜᱼᱟ ᱯᱩᱨᱟᱹ᱾ ᱪᱟᱞ, ᱠᱷᱟᱵᱤ? ᱱᱩᱭ ᱯᱩᱥᱤ ᱢᱤᱫᱴᱟᱝ ᱮᱢᱟᱭᱤᱧ᱾ ᱱᱚᱣᱟ ᱫᱚ ᱯᱚᱨᱮᱛᱮ ᱴᱷᱟᱱᱰᱟ ᱞᱮᱠᱷᱟᱱ ᱡᱚᱢ ᱦᱩᱭᱩᱜᱼᱟ, ᱱᱤᱛᱚᱜ ᱡᱚᱢ ᱞᱮᱠᱷᱟᱱ ᱢᱟ ᱠᱟᱹᱴᱤᱡ ᱛᱤᱛᱟ ᱛᱤᱛᱟ ᱵᱩᱡᱷᱟᱹᱜ ᱜᱮᱭᱟ᱾ ᱟᱨ ᱛᱟᱞᱮ ᱞᱚᱞᱚ ᱞᱚᱞᱚ ᱡᱚᱢ ᱞᱮᱠᱷᱟᱱ ᱛᱤᱛᱟ ᱵᱩᱡᱷᱟᱹᱜ ᱜᱮᱭᱟ, ᱱᱚᱣᱟ ᱜᱮ ᱵᱟᱰᱟᱭ ᱞᱮᱭᱤᱧ᱾ ᱠᱤᱱᱛᱩ ᱯᱚᱨᱮᱛᱮ ᱦᱟᱸᱰᱮ ᱟᱭᱳ ᱠᱷᱚᱱ ᱵᱟᱰᱟᱭ ᱠᱮᱭᱟᱹᱧ ᱡᱮ ᱚᱱᱟ ᱦᱮᱸᱫᱮ ᱛᱟᱞ ᱫᱚ ᱛᱤᱛᱚ ᱵᱟᱝ ᱵᱩᱡᱷᱟᱹᱜ ᱜᱮᱭᱟ, ᱟᱨ ᱡᱮᱴᱟ ᱱᱚᱨᱢᱟᱞ ᱟᱨᱟᱜ ᱟᱨᱟᱜ ᱛᱟᱦᱮᱱ ᱜᱮᱭᱟ, ᱚᱱᱟᱴᱟ ᱛᱤᱛᱚ ᱵᱩᱡᱷᱟᱹᱜ ᱜᱮᱭᱟ᱾ ᱛᱚ ᱚᱱᱟ ᱠᱷᱟᱹᱛᱤᱨ ᱦᱮᱸᱫᱮ ᱜᱮ ᱟᱹᱜᱩ ᱞᱮᱭᱟ ᱞᱤᱧ᱾ ᱛᱚ ᱟᱥᱟᱭᱟᱞᱤᱧ ᱛᱤᱛᱚ ᱡᱮᱱᱚ ᱵᱟᱝ ᱵᱩᱡᱷᱟᱹᱜ ᱢᱟ᱾ ᱟᱹᱰᱤ ᱴᱮᱥᱴᱤ ᱦᱩᱭ ᱠᱟᱱᱟ, ᱟᱹᱰᱤ ᱴᱮᱥᱴᱤ ᱦᱩᱭ ᱠᱟᱱᱟ᱾ ᱪᱮᱛᱟᱱ ᱠᱷᱚᱱ ᱯᱩᱨᱟᱹ ᱠᱨᱤᱥᱯᱤ ᱦᱩᱭ ᱠᱟᱱᱟ ᱟᱨ ᱵᱷᱤᱛᱤᱨ ᱠᱷᱚᱱ ᱯᱩᱨᱟᱹ ᱱᱚᱨᱚᱢ ᱦᱩᱭ ᱠᱟᱱᱟ᱾ কেমন হয়েছে বল? ᱛᱟᱞᱮ ᱯᱤᱴᱷᱟᱹ ᱦᱩᱭ ᱪᱟᱵᱟᱭᱮᱱᱟ, ᱡᱚᱢ ᱠᱮᱜᱼᱟ ᱞᱤᱧ, ᱛᱚ ᱵᱮᱥ ᱜᱮ ᱵᱩᱡᱷᱟᱹᱣ ᱠᱮᱜᱼᱟ ᱞᱤᱧ᱾ ᱟᱨ ᱛᱮᱦᱮᱧᱟᱜ ᱫᱚ ᱢᱟ ᱜᱮ ᱵᱮᱱᱟᱣ ᱠᱟᱭ, ᱚᱞᱢᱳᱥᱴ ᱜᱮ ᱢᱟ ᱜᱮ ᱵᱮᱱᱟᱣ ᱠᱟᱭ, ᱤᱧ ᱫᱚ ᱴᱳᱴᱟᱞᱤ ᱜᱮ ᱵᱟᱝ ᱦᱮᱞᱯ ᱟᱠᱟᱹᱧ, ᱠᱷᱟᱹᱞᱤ ᱠᱮᱢᱮᱨᱟ ᱱᱤᱭᱮ ᱛᱮ ᱠᱷᱟᱹᱞᱤ ᱫᱮᱠᱷᱟ ᱠᱟᱹᱧ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱱᱚᱣᱟ ᱠᱚᱜᱮ ᱡᱚᱢ ᱠᱟᱛᱮ ᱡᱟᱹᱯᱤᱫ ᱟᱹᱞᱤᱧ ᱱᱟᱦᱟᱜ᱾ ᱟᱨ ᱥᱳᱱᱟ ᱢᱟ ᱦᱮᱱᱟᱝ ᱨᱮ ᱡᱟᱹᱯᱤᱫ ᱟᱠᱟᱭ, ᱮᱠᱷᱚᱱᱳ ᱵᱟᱭ ᱵᱮᱨᱮᱫ ᱟᱠᱟᱱᱟ᱾ ᱮᱠᱪᱩᱭᱮᱞᱤ ᱦᱚᱞᱟ ᱨᱮ ᱱᱟᱭᱤᱴ ᱰᱤᱭᱩᱴᱤ ᱛᱟᱦᱮᱸ ᱞᱮᱱᱟ, ᱵᱟᱰᱟᱭ ᱜᱮᱭᱟ ᱯᱮ, ᱚᱱᱟ ᱠᱷᱟᱹᱛᱤᱨ ᱛᱮ ᱩᱱᱤ ᱡᱟᱹᱯᱤᱫᱮᱜᱼᱟᱭ, ᱡᱟᱹᱯᱤᱫ ᱵᱟᱝ ᱦᱩᱭ ᱞᱮᱱᱟ ᱥᱮ᱾ ᱟᱨ ᱤᱧᱟᱜ ᱪᱮᱫ, ᱤᱧ ᱢᱟ ᱱᱚᱰᱮ ᱟᱹᱰᱤ ᱢᱟᱥᱛᱤ ᱨᱮ ᱢᱮᱱᱟᱹᱧ, ᱱᱩᱠᱩ ᱥᱟᱞᱟᱜ ᱠᱷᱮᱞᱮᱜ ᱟᱹᱧ᱾ ᱱᱩᱠᱩ ᱜᱮ ᱛᱟᱦᱮᱸ ᱞᱮᱱᱟ ᱤᱧᱤᱡ ᱜᱟᱛᱮ ᱠᱚ, ᱡᱚᱠᱷᱚᱱ ᱰᱟᱺᱜᱩᱣᱟᱹ ᱛᱟᱦᱮᱸ ᱞᱮᱱᱟᱹᱧ, ᱱᱩᱠᱩ ᱥᱟᱞᱟᱜ ᱜᱮ ᱠᱷᱮᱞ ᱛᱟᱦᱮᱱᱤᱧ, ᱵᱷᱤᱰᱤᱭᱳ ᱵᱮᱱᱟᱣᱮᱫ ᱛᱟᱦᱮᱱᱤᱧ, ᱯᱷᱳᱴᱳ ᱩᱴᱷᱟᱹᱣᱮᱫ ᱛᱟᱦᱮᱱᱤᱧ, ᱫᱟᱬᱟᱱ᱾ ᱛᱚ ᱟᱹᱰᱤ ᱫᱤᱱ ᱯᱚᱨᱮ ᱱᱩᱠᱩ ᱥᱟᱞᱟᱜ ᱧᱟᱯᱟᱢ ᱮᱱᱟᱹᱧ, ᱛᱚ ᱟᱹᱰᱤ ᱢᱚᱡᱟ ᱵᱩᱡᱷᱟᱹᱜ ᱤᱧ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ, ᱟᱨ ᱡᱟᱹᱥᱛᱤ ᱵᱟᱝ ᱜᱚᱦᱚᱲᱮᱜ ᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱢᱟ ᱛᱚᱵᱮ ᱡᱚᱦᱟᱨ, ᱫᱮᱠᱷᱟᱜ ᱟᱵᱚᱱ ᱟᱵᱟᱨ ᱜᱟᱯᱟ ᱟᱨ ᱢᱤᱫᱴᱟᱝ ᱵᱞᱚᱜ ᱟᱹᱜᱩ ᱠᱟᱛᱮ ᱥᱮᱴᱮᱨᱚᱜ ᱟᱹᱧ ᱦᱟᱸᱜ᱾ ᱴᱟᱴᱟ᱾ ᱟᱭ, ᱵᱚᱞᱚ ᱴᱟᱴᱟ᱾ ᱴᱟᱴᱟ᱾ ᱥᱟᱹᱜᱩᱱ ᱧᱤᱫᱟᱹ᱾ ᱦᱮᱸ? ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱦᱮᱸ, ᱱᱩᱭ ᱫᱚ ᱥᱟᱱᱛᱟᱲ ᱨᱚᱲ ᱢᱟᱲᱟᱝ ᱠᱟᱹᱴᱤᱡ ᱠᱟᱹᱴᱤᱡ ᱛᱮ ᱪᱮᱫ ᱤᱫᱤ ᱞᱮᱜᱼᱟᱭ᱾ ᱤᱧ ᱦᱚᱸ ᱪᱟᱞᱟᱣ ᱤᱧ ᱵᱟᱯᱞᱟ ᱯᱚᱨᱮ, ᱛᱟᱨᱯᱚᱨ ᱱᱩᱭ ᱦᱚᱸ ᱟᱫᱚ ᱟᱨ ᱚᱠᱚᱭ ᱪᱮᱫ ᱦᱚᱪᱚᱭᱟ᱾ ᱛᱚ ᱪᱚᱞᱚ ᱢᱟ ᱛᱚᱵᱮ ᱵᱚᱞᱚ ᱡᱚᱦᱟᱨ᱾ ᱡᱚᱦᱟᱨ᱾